ᱜᱟᱛᱮ ᱠᱚ, ᱞᱟᱭᱞᱟᱢᱩᱱᱤ 3 ᱨᱮᱭᱟᱜ ᱯᱨᱳᱢᱳ ᱵᱷᱤᱰᱤᱭᱳ ᱠᱚ ᱨᱤᱞᱤᱡᱽ ᱟᱠᱟᱫᱟ, ᱡᱟᱹᱱᱤᱡ ᱯᱮ ᱧᱮᱞ ᱠᱟᱜ ᱜᱮᱭᱟ ᱟᱹᱰᱤ ᱟᱭᱢᱟ ᱦᱚᱲ ᱜᱮ᱾ ᱟᱨ ᱚᱱᱟᱨᱮ ᱯᱩᱱ ᱯᱟᱨᱴ ᱢᱤᱭᱩᱡᱤᱠ ᱢᱮᱱᱟᱜᱼᱟ᱾ ᱤᱧ ᱜᱩᱱᱟᱹᱱ ᱠᱤᱫᱟᱹᱧ, ᱚᱱᱟ ᱯᱩᱱ ᱯᱟᱨᱴ ᱢᱤᱭᱩᱡᱤᱠ ᱨᱮᱭᱟᱜ ᱴᱤᱭᱩᱴᱳᱨᱤᱭᱟᱞ ᱵᱷᱤᱰᱤᱭᱳ ᱡᱩᱫᱤ ᱤᱧ ᱵᱮᱱᱟᱣᱟ, ᱛᱚᱵᱮ ᱤᱧᱟᱹᱜ 7 ᱛᱷᱮᱠᱮ 8 ᱢᱤᱱᱤᱴ ᱨᱮᱭᱟᱜ ᱵᱷᱤᱰᱤᱭᱳ ᱵᱮᱱᱟᱜ ᱛᱤᱧᱟᱹ᱾ ᱚᱱᱟ ᱞᱮᱠᱟᱛᱤᱧ ᱦᱩᱫᱤᱥ ᱠᱮᱫᱟ, ᱛᱮᱦᱮᱧᱟᱜ ᱵᱷᱤᱰᱤᱭᱳ ᱨᱮᱫᱚ ᱚᱱᱟ ᱞᱟᱭᱞᱟᱢᱩᱱᱤ 3 ᱨᱮᱭᱟᱜ ᱜᱮ ᱚᱱᱟ ᱯᱩᱱ ᱯᱟᱨᱴ ᱢᱤᱭᱩᱡᱤᱠ ᱜᱮ ᱛᱮᱦᱮᱧᱟᱜ ᱵᱷᱤᱰᱤᱭᱳ ᱨᱮᱫᱚᱧ ᱪᱮᱫ ᱟᱵᱚᱱᱟᱹᱧ᱾ ᱟᱨ ᱚᱠᱟ ᱠᱚᱛᱮ ᱱᱟᱦᱟᱜ ᱯᱷᱩᱞ ᱵᱷᱤᱰᱤᱭᱳ ᱠᱚ ᱨᱤᱞᱤᱡᱽ ᱮᱫᱟ, ᱤᱱᱟᱹ ᱠᱟᱛᱮ ᱦᱟᱸᱜ ᱤᱱᱟᱹ ᱯᱚᱨᱮ ᱠᱷᱚᱱᱟᱜ ᱫᱚᱧ ᱪᱮᱫ ᱟᱵᱚᱱᱟᱹᱧ᱾ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ᱾ ᱵᱷᱤᱰᱤᱭᱳ ᱮᱛᱚᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱜᱮ ᱡᱩᱫᱤ ᱱᱟᱣᱟ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱞᱟᱭᱤᱠ ᱯᱮ, ᱟᱨ ᱥᱟᱶᱛᱮ ᱟᱯᱮ ᱠᱚᱨᱮᱱ ᱜᱟᱛᱮ ᱠᱚᱴᱷᱮᱡ ᱥᱮᱭᱟᱨ ᱦᱚᱸ ᱟᱞᱚᱯᱮ ᱦᱤᱲᱤᱧᱟ᱾ ᱥᱮᱭᱟᱨ ᱦᱚᱸ ᱥᱮᱭᱟᱨ ᱯᱮ, ᱞᱟᱭᱤᱠ ᱦᱚᱸ ᱞᱟᱭᱤᱠ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ᱾ ᱞᱟᱦᱟ ᱫᱚ ᱥᱠᱮᱞ ᱤᱧ ᱧᱮᱞ ᱴᱷᱤᱠ ᱦᱚᱪᱚ ᱞᱮᱵᱚᱱ ᱜᱮ᱾ ᱥᱠᱮᱞ ᱫᱚ ᱦᱚᱸᱜᱼᱚ ᱱᱚᱣᱟ ᱠᱚ, F sharp, G sharp, A sharp, C sharp, D sharp᱾ ᱟᱵᱟᱨ ᱱᱚᱣᱟᱴᱟᱜ ᱚᱠᱴᱮᱵᱽ ᱨᱮ F sharp, G sharp, A sharp, C sharp, D sharp, ᱴᱷᱤᱠ ᱜᱮᱭᱟ᱾ ᱟᱵᱟᱨ ᱱᱚᱛᱮ ᱦᱤᱡᱩᱜ ᱠᱷᱟᱡ ᱚᱱᱟ ᱠᱚᱜᱮ ᱦᱟᱸᱜ, ᱴᱷᱤᱠ ᱜᱮᱭᱟ᱾ ᱠᱷᱟᱹᱞᱤ ᱦᱮᱸᱫᱮᱭᱟᱜ ᱜᱮ ᱧᱟᱢᱟ, ᱟᱨ ᱯᱩᱸᱰᱟᱜ ᱫᱚ ᱦᱟᱸᱜ ᱢᱤᱫ ᱵᱟᱨᱭᱟ ᱜᱮ ᱧᱟᱢ ᱠᱷᱟᱡ, ᱵᱮᱥᱤᱨ ᱵᱷᱟᱜᱽ ᱫᱚ ᱦᱮᱸᱫᱮᱭᱟᱜ ᱜᱮ ᱧᱟᱢᱟ᱾ ᱫᱮᱞᱟ ᱛᱚᱵᱮ ᱧᱮᱞ ᱦᱚᱪᱚ ᱞᱮᱵᱚᱱ ᱜᱮ᱾ ᱮᱦᱚᱵ ᱨᱮ ᱡᱮᱴᱟ ᱢᱤᱭᱩᱡᱤᱠ ᱯᱟᱨᱴ ᱢᱮᱱᱟᱜᱼᱟ, ᱚᱱᱟ ᱜᱮ ᱞᱟᱦᱟ ᱵᱚᱱ ᱧᱮᱞ ᱞᱮᱜᱮ᱾ ᱱᱤᱭᱟᱹ ᱮᱦᱚᱵ ᱨᱮ ᱢᱤᱭᱩᱡᱤᱠ ᱯᱟᱨᱴ ᱠᱟᱱᱟ, ᱴᱷᱤᱠ ᱜᱮᱭᱟ᱾ ᱟᱨ ᱱᱤᱭᱟᱹ ᱜᱮ ᱥᱴᱮᱯ 1 ᱨᱮᱫᱚ ᱵᱚᱱ ᱧᱮᱞᱟ᱾ ᱱᱤᱭᱟᱹ ᱢᱤᱫ ᱠᱟᱹᱴᱤᱡ ᱫᱚ ᱧᱮᱞ ᱯᱮ, ᱱᱳᱴ ᱵᱚᱱ ᱧᱮᱞ ᱞᱮᱜᱮ᱾ A sharp, G sharp, A sharp, D sharp, ᱴᱷᱤᱠ ᱜᱮᱭᱟ᱾ ᱛᱷᱚᱲᱟ ᱦᱤᱞᱟᱹᱣ ᱧᱚᱜ ᱦᱩᱭᱩᱜᱼᱟ, ᱱᱤᱝᱠᱟ ᱱᱤᱝᱠᱟ ᱦᱤᱞᱟᱹᱣ ᱧᱚᱜ ᱦᱩᱭᱩᱜᱼᱟ, ᱦᱚᱸᱜᱼᱚ ᱱᱚᱝᱠᱟ ᱦᱤᱞᱟᱹᱣ ᱧᱚᱜ ᱦᱩᱭᱩᱜᱼᱟ᱾ ᱱᱤᱛ ᱫᱚ ᱥᱴᱮᱯ 2 ᱵᱚᱱ ᱧᱮᱞ ᱞᱮᱜᱮ᱾ ᱥᱴᱮᱯ 2 ᱫᱚ ᱱᱚᱝᱠᱟ F sharp, D sharp, ᱟᱵᱟᱨ F sharp, G sharp, F sharp, D sharp᱾ ᱤᱱᱟᱹ ᱠᱟᱛᱮ ᱥᱴᱮᱯ 3 ᱵᱚᱱ ᱧᱮᱞ ᱞᱮᱜᱮ᱾ ᱥᱴᱮᱯ 3 ᱫᱚ ᱤᱱᱟᱹ ᱠᱚ G sharp, A sharp, D sharp᱾ Step 3᱾ ᱱᱤᱛᱚᱜ ᱫᱚ ᱥᱴᱮᱯ 4 ᱵᱚᱱ ᱧᱮᱞᱟ᱾ ᱥᱴᱮᱯ 2 ᱨᱮ ᱪᱮᱫ ᱞᱮᱠᱟᱧ ᱞᱟᱹᱭ ᱟᱵᱚᱱ ᱛᱟᱦᱮᱱᱟ, ᱥᱮᱢ ᱚᱱᱟ ᱞᱮᱠᱟ ᱜᱮ, ᱴᱷᱤᱠ ᱜᱮᱭᱟ᱾ ᱱᱚᱣᱟ ᱫᱚ ᱞᱟᱹᱭ ᱵᱟᱝ ᱞᱟᱜᱟᱜᱼᱟ ᱡᱟᱹᱱᱤᱡ᱾ ᱱᱤᱛ ᱫᱚ ᱥᱴᱮᱯ 5 ᱵᱚᱱ ᱧᱮᱞ ᱞᱮᱜᱮ᱾ ᱥᱴᱮᱯ 5 ᱫᱚ ᱱᱤᱭᱟᱹ, ᱴᱷᱤᱠ ᱜᱮᱭᱟ᱾ ᱢᱤᱫ ᱠᱟᱹᱴᱩᱵ ᱛᱮ ᱧᱮᱞ ᱯᱮ, ᱱᱳᱴ ᱵᱚᱱ ᱧᱮᱞ ᱞᱮᱜᱮ, D sharp, F sharp, G sharp, B, A sharp, G sharp, F sharp. ᱧᱮᱞ ᱯᱮ ᱚᱱᱠᱟ, ᱴᱷᱤᱠ ᱜᱮᱭᱟ᱾ ᱱᱤᱭᱟᱹ ᱵᱚᱱ ᱧᱮᱞ ᱠᱮᱫᱟ ᱥᱴᱮᱯ 5᱾ ᱱᱤᱛᱚᱜ ᱥᱴᱮᱯ 6 ᱨᱮᱵᱚᱱ ᱧᱮᱞᱟ᱾ ᱱᱚᱰᱮ ᱵᱚᱱ ᱦᱮᱡ ᱟᱠᱟᱱᱟ, ᱴᱷᱤᱠ ᱜᱮᱭᱟ᱾ ᱤᱱᱟᱹ ᱛᱩᱝᱜᱤ ᱨᱮᱜᱮ ᱱᱤᱝᱠᱟ, ᱴᱷᱤᱠ ᱜᱮᱭᱟ᱾ ᱟᱫᱚ ᱦᱟᱸᱜ ᱯᱞᱮᱱ ᱛᱮ ᱵᱟᱡᱟᱣ ᱦᱩᱭᱩᱜᱼᱟ, ᱤᱧ ᱫᱚ ᱛᱚᱯᱟᱜ ᱛᱚᱯᱟᱜ ᱤᱧ ᱞᱟᱹᱭᱮᱫ ᱵᱚᱱᱟᱹᱧ᱾ ᱱᱚᱣᱟ ᱫᱚ ᱯᱟᱲᱟᱜᱼᱟ ᱚᱱᱠᱟ, ᱧᱮᱞ ᱯᱮ, ᱵᱟᱹᱭ ᱛᱮᱧ ᱞᱟᱹᱭᱫᱟ᱾ F sharp ᱵᱚᱱ ᱚᱛᱟ ᱛᱷᱤᱨ ᱠᱟᱜᱼᱟ, G sharp ᱵᱚᱱ ᱴᱟᱪᱟᱜᱼᱟ, F sharp ᱫᱚ ᱞᱤᱝ ᱜᱮ ᱛᱟᱦᱮᱱᱟ, ᱤᱱᱟᱹ ᱠᱟᱛᱮ D sharp ᱨᱮ ᱚᱱᱠᱟ ᱵᱚᱱ ᱦᱤᱡᱩᱜᱼᱟ, ᱴᱷᱤᱠ ᱜᱮᱭᱟ᱾ ᱧᱮᱞ ᱯᱮ ᱵᱟᱹᱭ ᱛᱮ ᱱᱤᱝᱠᱟ, ᱤᱱᱟᱹ ᱠᱟᱛᱮ ᱱᱤᱭᱟᱹ ᱠᱚ ᱯᱮᱭᱟ ᱨᱮ ᱚᱱᱟ ᱞᱮᱠᱟ ᱜᱮ, ᱴᱷᱤᱠ ᱜᱮᱭᱟ᱾ ᱤᱱᱟᱹ ᱠᱟᱛᱮ ᱟᱵᱟᱨ ᱢᱤᱢᱤᱫ ᱜᱚᱴᱮᱡ ᱵᱚᱱ ᱛᱟᱭᱱᱚᱢᱚᱜᱼᱟ, ᱤᱱᱟᱹ ᱠᱚ ᱯᱮᱭᱟ ᱨᱮ᱾ ᱱᱚᱰᱮ ᱫᱚ A sharp ᱵᱚᱱ ᱞᱤᱱ ᱛᱷᱤᱨ ᱠᱟᱜᱼᱟ, C sharp ᱵᱚᱱ ᱴᱟᱪᱟᱜᱼᱟ, A sharp ᱫᱚ ᱞᱤᱱ ᱜᱮ ᱛᱟᱦᱮᱱᱟ᱾ ᱤᱱᱟᱹ ᱠᱟᱛᱮ G sharp ᱵᱚᱱ ᱦᱤᱡᱩᱜᱼᱟ, ᱛᱚᱠᱷᱚᱱ ᱱᱚᱣᱟ ᱵᱚᱱ A sharp ᱵᱚᱱ ᱟᱲᱟᱜᱟ, ᱤᱱᱟᱹ ᱠᱟᱛᱮ G sharp ᱠᱷᱚᱱ F sharp, ᱟᱵᱟᱨ G sharp, ᱟᱵᱟᱨ A sharp, ᱟᱵᱟᱨ G sharp, ᱱᱤᱝᱠᱟ᱾ ᱧᱮᱞ ᱯᱮ ᱵᱟᱹᱭ ᱛᱮ, ᱱᱤᱭᱟᱹ ᱚᱸᱰᱮ ᱠᱷᱚᱱ ᱞᱟᱹᱭ ᱵᱚᱱᱟ, ᱱᱤᱝᱠᱟᱭ ᱧᱟᱢ ᱮᱫᱟ᱾ ᱟᱨ ᱡᱟᱹᱱᱤᱡ ᱯᱮ ᱵᱩᱡᱷᱟᱹᱣ ᱧᱟᱢ ᱠᱮᱫᱟ ᱱᱤᱭᱟᱹ ᱫᱚ᱾ ᱱᱤᱛᱚᱜ ᱫᱚ ᱱᱟᱦᱟᱜ ᱟᱨᱦᱚᱸ ᱞᱟᱦᱟ ᱥᱮᱫ ᱵᱚᱱ ᱧᱮᱞ ᱞᱮᱜᱮ᱾ ᱤᱱᱟᱹ ᱠᱟᱛᱮ ᱫᱚ ᱱᱤᱭᱟᱹᱴᱟᱜ ᱢᱤᱭᱩᱡᱤᱠ ᱯᱟᱨᱴ ᱦᱮᱱᱟᱜᱼᱟ᱾ ᱱᱤᱭᱟᱹ ᱫᱚ ᱪᱮᱫ ᱞᱮᱠᱟ ᱧᱮᱞ ᱯᱮ, ᱱᱚᱣᱟ D sharp, F sharp, G sharp, ᱱᱤᱝᱠᱟ ᱵᱚᱱ ᱚᱛᱟᱭᱟ᱾ ᱱᱚᱰᱮ ᱵᱚᱱ ᱛᱟᱦᱮᱱ ᱠᱟᱱᱟ᱾ ᱤᱱᱟᱹ ᱠᱟᱛᱮ ᱡᱚᱠᱷᱚᱱ ᱱᱚᱣᱟ F sharp ᱨᱮᱵᱚᱱ ᱦᱤᱡᱩᱜᱼᱟ, ᱦᱮᱡ ᱥᱟᱶᱛᱮ ᱤᱱᱟᱹ ᱛᱩᱝᱜᱤ ᱛᱮᱜᱮ ᱱᱚᱜᱼᱚ ᱱᱚᱝᱠᱟ ᱵᱚᱱ ᱫᱷᱩᱨᱟᱹᱜᱼᱟ, ᱵᱟᱨᱭᱟ ᱠᱟᱹᱴᱩᱵ ᱦᱤᱞᱟᱹᱣ ᱵᱚᱱ ᱫᱷᱩᱨᱟᱹᱜᱼᱟ, ᱱᱤᱝᱠᱟ, ᱴᱷᱤᱠ ᱜᱮᱭᱟ᱾ ᱤᱱᱟᱹ ᱠᱟᱛᱮ ᱫᱚ ᱱᱤᱝᱠᱟ ᱱᱤᱭᱟᱹ ᱨᱮᱭᱟᱜ ᱱᱳᱴ ᱵᱚᱱ ᱧᱮᱞ ᱞᱮᱜᱮ, F sharp, G sharp, A sharp, ᱢᱩᱪᱟᱹᱫ ᱮᱱᱟ᱾ ᱤᱱᱟᱹ ᱠᱟᱛᱮ ᱫᱚ ᱟᱵᱟᱨ ᱱᱚᱰᱮ ᱠᱷᱚᱱᱟᱜ G sharp, C sharp, A sharp, ᱴᱷᱤᱠ ᱜᱮᱭᱟ᱾ ᱱᱚᱰᱮ ᱠᱷᱚᱱ ᱵᱚᱱ ᱧᱮᱞ ᱠᱮᱫᱟ, ᱱᱚᱰᱮ ᱢᱩᱪᱟᱹᱫ ᱮᱱᱟ ᱛᱚ᱾ ᱱᱤᱭᱟᱹ ᱢᱩᱪᱟᱹᱫ ᱮᱱ ᱠᱷᱚᱡ ᱢᱤᱫᱴᱮᱡ ᱛᱟᱭᱱᱚᱢᱟᱜ ᱠᱷᱚᱡ ᱟᱵᱟᱨ ᱱᱚᱰᱮ ᱢᱩᱪᱟᱹᱫ ᱮᱱᱟ ᱛᱚ, ᱥᱮᱢ ᱮᱦᱚᱵ ᱨᱮ ᱡᱮᱴᱟᱧ ᱞᱟᱹᱭᱟᱫ ᱵᱚᱱᱟ, ᱱᱚᱰᱮᱧ ᱞᱟᱹᱭᱟᱫ ᱵᱚᱱ, ᱚᱱᱟ ᱦᱚᱸ ᱚᱱᱠᱟ ᱜᱮ ᱱᱚᱰᱮ ᱢᱩᱪᱟᱹᱫ ᱮᱱᱟ ᱛᱚ, ᱤᱱᱟᱹ ᱠᱟᱛᱮ ᱫᱚ ᱟᱵᱟᱨ ᱱᱚᱰᱮ ᱠᱷᱚᱱ ᱮᱦᱚᱵᱚᱜᱼᱟ᱾ ᱴᱷᱤᱠ ᱜᱮᱭᱟ, ᱱᱚᱰᱮ ᱦᱚᱸ ᱥᱮᱢ ᱜᱮᱭᱟ, ᱱᱚᱰᱮ ᱦᱚᱸ ᱥᱮᱢ ᱜᱮᱭᱟ᱾ ᱦᱮᱸ, ᱮᱸᱰᱮ ᱦᱟᱸᱜ ᱠᱷᱟᱹᱞᱤ ᱛᱷᱚᱲᱟ ᱡᱩᱫᱟᱹ ᱧᱚᱜᱚᱜ ᱠᱟᱱᱟ᱾ ᱱᱚᱣᱟ ᱫᱚ ᱦᱟᱸᱜ ᱧᱟᱢ ᱮᱫᱟ, ᱧᱮᱞ ᱯᱮ, F sharp, A sharp, C sharp, G sharp, ᱱᱤᱝᱠᱟ ᱧᱟᱢ ᱮᱫᱟ᱾ ᱱᱤᱭᱟᱹ ᱜᱮ ᱢᱩᱪᱟᱹᱫ ᱩᱛᱟᱹᱨ ᱨᱮᱭᱟᱜ ᱨᱮ ᱠᱷᱟᱹᱞᱤ ᱡᱩᱫᱟᱹ ᱧᱚᱜᱚᱜᱼᱟ ᱦᱟᱸᱜ᱾ ᱧᱮᱞ ᱯᱮ, ᱦᱚᱸᱜᱼᱚ ᱱᱚᱝᱠᱟ F sharp, A sharp, C sharp, G sharp, ᱱᱤᱝᱠᱟ ᱧᱟᱢ ᱮᱫᱟ᱾ ᱧᱮᱞ ᱯᱮ, ᱱᱚᱰᱮ ᱫᱚ ᱦᱚᱸᱜᱼᱚ ᱱᱚᱝᱠᱟ ᱧᱟᱢ ᱮᱫᱟ, ᱱᱤᱝᱠᱟ ᱧᱟᱢ ᱮᱫᱟ, ᱴᱷᱤᱠ ᱜᱮᱭᱟ᱾ ᱱᱤᱭᱟᱹ ᱜᱮ ᱵᱟᱡᱟᱣ ᱧᱚᱜ ᱠᱟᱛᱮ ᱧᱮᱞ ᱦᱚᱪᱚ ᱞᱮᱵᱚᱱ ᱜᱮ᱾ ᱱᱤᱝᱠᱟ ᱡᱚᱠᱷᱚᱱ ᱦᱟᱸᱜ ᱱᱚᱰᱮ ᱞᱤᱧ ᱛᱷᱤᱨ ᱛᱟᱦᱮᱱᱟ, ᱛᱚᱠᱷᱚᱱ ᱱᱚᱰᱮ ᱮᱴᱟᱜ ᱮᱴᱟᱜ ᱠᱤᱵᱳᱨᱰ ᱨᱮᱫᱚ ᱵᱤᱡᱽ ᱵᱷᱟᱱᱰᱟᱨ ᱛᱟᱦᱮᱱᱟ, ᱚᱱᱟ ᱥᱟᱭᱤᱰ ᱨᱮ ᱞᱮᱸᱜᱟ ᱟᱲᱮ, ᱚᱱᱟ ᱠᱚ ᱦᱤᱞᱟᱹᱣᱟᱜ ᱠᱷᱟᱡ ᱜᱮ ᱚᱨᱤᱡᱤᱱᱟᱞ ᱞᱮᱠᱟ ᱥᱟᱰᱮ ᱠᱚᱜᱼᱟ ᱟᱨᱠᱤ᱾ ᱱᱤᱭᱟᱹ ᱨᱮᱫᱚ ᱵᱤᱡᱽ ᱵᱷᱟᱱᱰᱟᱨ ᱵᱟᱹᱱᱩᱜᱼᱟ, ᱚᱱᱟᱛᱮ ᱟᱹᱰᱤ ᱚᱱᱟ ᱩᱛᱟᱹᱨ ᱞᱮᱠᱟ ᱫᱚ ᱵᱟᱝ ᱥᱟᱰᱮ ᱞᱮᱱᱟ, ᱚᱨᱤᱡᱤᱱᱟᱞ ᱞᱮᱠᱟ ᱩᱛᱟᱹᱨ ᱫᱚ ᱵᱟᱝ ᱥᱟᱰᱮ ᱞᱮᱱᱟ᱾ ᱤᱱᱟᱹ ᱠᱟᱛᱮ ᱫᱚ ᱱᱤᱭᱟᱹᱴᱟᱜ ᱢᱤᱭᱩᱡᱤᱠ ᱯᱟᱨᱴ ᱢᱮᱱᱟᱜᱼᱟ, ᱟᱨ ᱢᱤᱫ ᱠᱟᱹᱴᱩᱵ ᱫᱚᱵᱚᱱ ᱧᱮᱞ ᱞᱮᱜᱮ ᱱᱤᱭᱟᱹ D sharp ᱠᱷᱚᱱᱟᱜ ᱧᱮᱞ ᱯᱮ᱾ ᱱᱚᱰᱮ ᱵᱚᱱ ᱧᱮᱞ ᱠᱮᱫᱟ, ᱤᱱᱟᱹ ᱠᱟᱛᱮ ᱱᱚᱰᱮ ᱫᱚ ᱱᱚᱝᱠᱟ ᱯᱩᱱᱭᱟ ᱠᱟᱹᱴᱩᱵ ᱛᱮ᱾ ᱱᱤᱛ ᱫᱚ ᱱᱳᱴ ᱤᱧ ᱩᱫᱩᱜ ᱟᱵᱚᱱ ᱞᱟᱹᱜᱤᱫ᱾ ᱱᱤᱭᱟᱹ ᱨᱮ ᱱᱚᱰᱮ ᱫᱚ ᱦᱩᱭᱩᱜ ᱠᱟᱱᱟ D sharp, F sharp, G sharp᱾ ᱱᱚᱰᱮ ᱪᱟᱵᱟᱭᱮᱱᱟ᱾ ᱟᱵᱟᱨ ᱤᱱᱟᱹ ᱠᱟᱛᱮ ᱱᱚᱰᱮ ᱠᱷᱚᱱᱟᱜ F sharp, G sharp, A sharp᱾ ᱟᱵᱟᱨ ᱨᱩᱣᱟᱹᱲ ᱛᱮ G sharp, F sharp, D sharp᱾ ᱱᱤᱭᱟᱹ ᱯᱮ ᱵᱩᱡᱷᱟᱹᱣ ᱠᱮᱫᱟ ᱡᱟᱹᱱᱤᱡ᱾ ᱤᱱᱟᱹ ᱠᱟᱛᱮ ᱱᱚᱛᱮᱱᱟᱜ ᱵᱚᱱ ᱧᱮᱞ ᱞᱮᱜᱮ᱾ ᱱᱤᱭᱟᱹ ᱫᱚ ᱟᱪᱪᱷᱟ ᱥᱴᱮᱯ 1 ᱦᱩᱭᱩᱜ ᱛᱟᱵᱚᱱᱟ, ᱱᱚᱰᱮ ᱫᱚ ᱥᱴᱮᱯ 2 ᱵᱚᱱ ᱧᱮᱞᱟ᱾ ᱱᱚᱝᱠᱟ ᱱᱤᱭᱟᱹ ᱚᱱᱛᱮ ᱫᱟ, ᱱᱤᱭᱟᱹ ᱚᱱᱛᱮ ᱫᱟ, ᱱᱤᱭᱟᱹ, ᱴᱷᱤᱠ ᱜᱮᱭᱟ᱾ ᱱᱚᱣᱟ ᱫᱚ A sharp, C sharp, D sharp᱾ D sharp ᱨᱮ ᱦᱮᱡ ᱠᱟᱛᱮ ᱱᱤᱭᱟᱹᱴᱟᱜ F sharp ᱱᱤᱝᱠᱟ ᱵᱚᱱ ᱩᱥᱟᱹᱨᱟ ᱩᱥᱟᱹᱨᱟ ᱪᱟᱞᱟᱣ ᱠᱟᱛᱮ ᱱᱤᱭᱟᱹ ᱨᱮᱜᱮ ᱵᱚᱱ ᱟᱴᱠᱟᱜᱼᱟ᱾ ᱤᱱᱟᱹ ᱠᱟᱛᱮ ᱫᱚ ᱱᱤᱝᱠᱟ, ᱱᱤᱭᱟᱹ, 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 ᱱᱤᱭᱟᱹ᱾ ᱧᱮᱞ ᱯᱮ, ᱱᱚᱣᱟ ᱨᱮᱭᱟᱜ ᱱᱳᱴ ᱵᱚᱱ ᱧᱮᱞ ᱞᱮᱜᱮ᱾ ᱱᱚᱣᱟ C sharp, D sharp, ᱦᱟᱱᱟᱴᱟᱜ ᱢᱩᱪᱟᱹᱫ ᱚᱠᱴᱮᱵᱽ ᱨᱮᱭᱟᱜ G sharp, D sharp, C sharp, A sharp᱾ ᱧᱮᱞ ᱯᱮ, ᱤᱱᱟᱹ ᱠᱟᱛᱮ ᱫᱚ ᱟᱵᱟᱨ ᱱᱚᱛᱮ ᱦᱤᱡᱩᱜᱼᱟ᱾ ᱦᱚᱸᱜᱼᱚ ᱱᱚᱰᱮ ᱠᱷᱚᱱᱟᱜ ᱱᱚᱣᱟᱴᱟᱜ A sharp ᱠᱷᱚᱱᱟᱜ ᱱᱤᱭᱟᱹ ᱨᱮᱭᱟᱜ ᱱᱳᱴ ᱵᱚᱱ ᱧᱮᱞ ᱞᱮᱜᱮ᱾ A sharp, C sharp, D sharp᱾ ᱟᱵᱟᱨ ᱪᱟᱵᱟᱭᱮᱱᱟ᱾ ᱱᱤᱛᱚᱜ ᱱᱚᱰᱮ ᱠᱷᱚᱱᱟᱜ C sharp, D sharp, F sharp᱾ ᱟᱵᱟᱨ ᱨᱩᱣᱟᱹᱲ ᱛᱮ D sharp, C sharp, A sharp᱾ ᱢᱤᱫ ᱠᱟᱹᱴᱩᱵ ᱫᱚ ᱧᱮᱞ ᱯᱮ᱾ ᱱᱚᱰᱮ ᱵᱚᱱ ᱵᱩᱡᱷᱟᱹᱣ ᱠᱮᱫᱟ ᱥᱴᱮᱯ 3᱾ ᱱᱤᱛᱚᱜ ᱥᱴᱮᱯ 4 ᱫᱚᱵᱚᱱ ᱧᱮᱞᱟ᱾ ᱱᱤᱭᱟᱹ, ᱴᱷᱤᱠ ᱜᱮᱭᱟ, ᱱᱚᱣᱟ ᱫᱚ ᱱᱚᱰᱮ ᱪᱮᱫ ᱞᱮᱠᱟᱧ ᱞᱟᱹᱭᱟᱫ ᱵᱚᱱ ᱛᱟᱦᱮᱱᱟ, ᱚᱱᱠᱟ ᱜᱮ ᱱᱚᱰᱮ ᱫᱚ ᱱᱤᱭᱟᱹ ᱠᱚ ᱥᱠᱮᱞ ᱱᱤᱝᱠᱟ᱾ ᱱᱤᱭᱟᱹ ᱨᱮᱭᱟᱜ ᱱᱳᱴ ᱵᱚᱱ ᱧᱮᱞ ᱞᱮᱜᱮ, D sharp, F sharp, G sharp᱾ G sharp ᱨᱮ ᱦᱮᱡ ᱠᱟᱛᱮ ᱱᱚᱣᱟ A sharp ᱵᱚᱱ ᱱᱤᱝᱠᱟᱣᱟᱜᱼᱟ᱾ ᱧᱮᱞ ᱯᱮ, ᱚᱱᱠᱟ᱾ ᱱᱤᱝᱠᱟ᱾ ᱤᱱᱟᱹ ᱠᱟᱛᱮ ᱫᱚ ᱟᱵᱟᱨ ᱱᱚᱰᱮ G sharp ᱠᱷᱚᱱᱟᱜ ᱜᱮ G sharp, A sharp, D sharp, ᱟᱵᱟᱨ G, G ᱫᱚ ᱵᱟᱝ, A sharp, G sharp᱾ ᱢᱩᱪᱟᱹᱫ ᱨᱮ ᱦᱟᱸᱜ G sharp ᱵᱟᱨ ᱫᱷᱚᱢ ᱯᱟᱲᱟᱜ ᱠᱟᱱᱟ, ᱧᱮᱞ ᱯᱮ ᱚᱱᱠᱟ᱾ ᱱᱤᱭᱟᱹ ᱜᱮ ᱟᱵᱟᱨ ᱥᱴᱮᱯ 1 ᱠᱷᱚᱱ ᱥᱴᱮᱯ 4 ᱫᱷᱟᱹᱵᱤᱡ ᱡᱟᱦᱟᱸᱧ ᱞᱟᱹᱭᱮᱫ ᱵᱚᱱᱟ, ᱱᱤᱭᱟᱹ ᱜᱮ ᱯᱩᱨᱟᱹ ᱵᱟᱡᱟᱣ ᱠᱟᱛᱮ ᱧᱮᱞ ᱦᱚᱪᱚ ᱞᱮᱵᱚᱱ ᱜᱮ ᱱᱤᱛ᱾ ᱱᱤᱝᱠᱟ ᱢᱮᱱᱟᱜᱼᱟ, ᱟᱥᱟᱭᱮᱫᱟᱹᱧ ᱡᱟᱹᱱᱤᱡ ᱯᱮ ᱵᱩᱡᱷᱟᱹᱣ ᱠᱮᱫᱟ᱾ ᱤᱱᱟᱹ ᱠᱟᱛᱮ ᱟᱨ ᱢᱤᱫ ᱯᱟᱨᱴ ᱢᱤᱭᱩᱡᱤᱠ ᱢᱮᱱᱟᱜᱼᱟ, ᱱᱤᱛᱚᱜ ᱚᱱᱟ ᱵᱚᱱ ᱧᱮᱞ ᱞᱮᱜᱮ᱾ ᱱᱤᱭᱟᱹᱴᱟᱜ ᱢᱤᱭᱩᱡᱤᱠ ᱯᱟᱨᱴ ᱦᱮᱱᱟᱜᱼᱟ ᱱᱤᱛᱚᱜ, ᱱᱤᱛ ᱫᱚ ᱱᱤᱭᱟᱹᱴᱟᱜ ᱜᱮᱵᱚᱱ ᱪᱮᱫᱟ᱾ ᱱᱤᱭᱟᱹ ᱠᱚ ᱯᱮᱭᱟ, A sharp, G sharp, F sharp᱾ ᱢᱤᱫ ᱥᱮᱫ ᱠᱷᱚᱱ ᱵᱚᱱ ᱚᱛᱟ ᱟᱹᱜᱩᱭᱟ, ᱡᱚᱡᱚᱢ ᱟᱲᱮ ᱠᱷᱚᱱ ᱞᱮᱸᱜᱟ ᱟᱲᱮ, ᱴᱷᱤᱠ ᱜᱮᱭᱟ᱾ ᱱᱚᱝᱠᱟ ᱠᱟᱛᱮ ᱟᱨ ᱫᱚᱢ ᱱᱚᱝᱠᱟ ᱵᱚᱱ ᱚᱛᱟᱭᱟ᱾ ᱤᱱᱟᱹ ᱠᱟᱛᱮ ᱵᱟᱨᱭᱟ ᱠᱟᱹᱴᱩᱵ ᱛᱮ ᱢᱤᱫ ᱜᱷᱟᱹᱲᱤ ᱵᱚᱱ ᱱᱚᱝᱠᱟᱣᱟ᱾ ᱧᱮᱞ ᱯᱮ ᱚᱱᱠᱟ, ᱡᱟᱹᱱᱤᱡ ᱯᱮ ᱵᱩᱡᱷᱟᱹᱣ ᱠᱮᱫᱟ᱾ ᱤᱱᱟᱹ ᱠᱟᱛᱮ ᱫᱚ ᱱᱤᱭᱟᱹ ᱠᱟᱛᱮ ᱟᱵᱟᱨ ᱱᱤᱭᱟᱹ ᱵᱚᱱ ᱱᱚᱝᱠᱟᱣᱟ᱾ ᱧᱮᱞ ᱯᱮ ᱛᱤᱱᱟᱹᱜ ᱫᱷᱟᱹᱨᱤᱡ ᱤᱧ ᱞᱟᱹᱭ ᱵᱚᱱᱟ᱾ ᱱᱤᱝᱠᱟ ᱚᱛᱟᱭ ᱦᱩᱭᱩᱜᱼᱟ᱾ ᱱᱚᱸᱰᱮ ᱠᱷᱚᱡ ᱤᱧ ᱵᱩᱰᱷᱟᱹ ᱠᱟᱹᱴᱩᱵ ᱱᱚᱸᱰᱮᱧ ᱚᱛᱟ ᱠᱮᱫᱟ, ᱤᱱᱟᱹ ᱠᱟᱛᱮ ᱱᱤᱭᱟᱹᱛᱮ ᱱᱚᱝᱠᱟ ᱠᱤᱫᱟᱹᱧ, ᱴᱷᱤᱠ ᱜᱮᱭᱟ᱾ ᱱᱚᱸᱰᱮ ᱫᱷᱟᱹᱨᱤᱡ ᱵᱚᱱ ᱧᱮᱞ ᱠᱮᱫᱟ᱾ ᱤᱱᱟᱹ ᱠᱟᱛᱮ ᱫᱚ ᱟᱵᱟᱨ ᱱᱤᱭᱟᱹ ᱟᱵᱟᱨ ᱨᱩᱣᱟᱹᱲ ᱛᱮᱵᱚᱱ ᱦᱤᱡᱩᱜᱼᱟ, ᱱᱚᱣᱟ, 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 ᱱᱚᱣᱟ᱾ ᱱᱚᱸᱰᱮ ᱦᱮᱡ ᱠᱟᱛᱮ ᱫᱚ ᱱᱚᱸᱰᱮ ᱫᱚᱵᱚᱱ ᱚᱱᱠᱟ ᱦᱚᱪᱚᱭᱟ, F sharp, G sharp, A sharp, ᱱᱤᱝᱠᱟ ᱵᱚᱱ ᱚᱛᱟ ᱧᱟᱢ ᱦᱚᱪᱚᱭᱟ, ᱱᱚᱣᱟ, ᱱᱚᱣᱟ, ᱱᱚᱣᱟ᱾ ᱤᱱᱟᱹ ᱠᱟᱛᱮ ᱟᱵᱟᱨ ᱱᱤᱭᱟᱹ ᱨᱮᱵᱚᱱ ᱦᱤᱡᱩᱜᱼᱟ ᱟᱨ ᱱᱤᱭᱟᱹ ᱨᱮᱵᱚᱱ ᱟᱴᱠᱟᱜᱼᱟ, ᱚᱱᱠᱟ ᱧᱮᱞ ᱯᱮ ᱵᱟᱹᱭ ᱛᱮ ᱱᱤᱝᱠᱟ, ᱴᱷᱤᱠ ᱜᱮᱭᱟ᱾ ᱟᱨ ᱫᱚᱢ ᱧᱮᱞ ᱯᱮ, ᱟᱨ ᱫᱚᱢ ᱞᱟᱹᱭᱫᱟ, ᱡᱩᱫᱤ ᱵᱟᱯᱮ ᱵᱩᱡᱷᱟᱹᱣ ᱞᱮᱠᱷᱟᱡ ᱧᱮᱞ ᱯᱮ, ᱱᱤᱝᱠᱟ ᱠᱟᱛᱮ ᱱᱤᱭᱟᱹ ᱟᱨ ᱮᱠᱫᱚᱢ ᱱᱚᱝᱠᱟ, ᱤᱱᱟᱹ ᱠᱟᱛᱮ ᱱᱤᱝᱠᱟ, ᱤᱱᱟᱹ ᱠᱟᱛᱮ ᱟᱵᱟᱨ ᱱᱤᱭᱟᱹ A sharp, A sharp ᱵᱚᱱ ᱚᱛᱟ ᱛᱚᱨᱟᱭᱟ, ᱱᱤᱭᱟᱹ C sharp ᱵᱚᱱ ᱱᱤᱝᱠᱟᱭᱟ, ᱤᱱᱟᱹ ᱠᱟᱛᱮ ᱫᱚ D sharp, F sharp, D sharp, C sharp, A sharp, G sharp, F sharp᱾ F sharp ᱦᱮᱡ ᱥᱚᱸᱜᱮ ᱛᱮ ᱠᱳᱱᱳ ᱛᱷᱤᱨ ᱴᱷᱤᱨ ᱵᱟᱝ ᱠᱟᱛᱮ ᱦᱚᱸᱜᱼᱚ ᱱᱚᱝᱠᱟ ᱦᱚᱪᱚᱭᱟᱵᱚᱱ᱾ ᱱᱚᱣᱟ ᱫᱚ ᱪᱮᱫ ᱞᱮᱠᱟ ᱦᱚᱪᱚᱭ ᱫᱚ ᱧᱮᱞ ᱯᱮ, G sharp, A sharp, ᱟᱵᱟᱨ F sharp, G sharp᱾ ᱵᱟᱹᱭᱛᱮ ᱧᱮᱞ ᱯᱮ, ᱯᱩᱨᱟᱹ ᱵᱟᱡᱟᱣ ᱠᱟᱛᱮ ᱧᱮᱞ ᱦᱚᱪᱚᱭᱮᱫ ᱵᱚᱱᱟ᱾